ᱛᱮᱦᱮᱧ ᱫᱚ ᱵᱤᱫᱩ ᱪᱟᱸᱫᱟᱱ ᱜᱟᱭᱟᱱ ᱯᱩᱛᱷᱤ ᱠᱷᱚᱱ ᱜᱮᱭᱟᱭ ᱟᱨ ᱜᱮᱨᱟᱹᱞ ᱡᱚᱠᱷᱮᱡ ᱵᱚᱱ ᱧᱮᱞᱟ, ᱡᱟᱦᱟᱸ ᱵᱤᱫᱩ ᱪᱟᱸᱫᱟᱱ ᱜᱟᱭᱟᱱ ᱯᱩᱛᱷᱤ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱯᱩᱭᱞᱩ ᱨᱮᱵᱚᱱ ᱧᱮᱞᱟ ᱜᱮᱭᱟᱭ ᱡᱚᱠᱷᱮᱡ᱾ ᱱᱚᱣᱟ ᱨᱮ ᱚᱞ ᱟᱠᱟᱱᱟ, ᱡᱟᱨᱟ ᱨᱮ ᱵᱤᱫᱩᱭ ᱛᱤᱸᱜᱩ ᱟᱠᱟᱱᱟ, ᱪᱮᱬᱮ ᱠᱚ, ᱠᱚᱭᱮᱞ ᱠᱚ ᱥᱚᱲᱚᱝᱮᱜᱼᱟ᱾ ᱦᱩᱯᱩᱡ ᱢᱮᱱᱛᱮ ᱪᱟᱸᱫᱟᱱᱮ ᱦᱮᱡ ᱜᱚᱫ ᱮᱱᱟ ᱩᱱ ᱡᱚᱦᱚᱜ᱾ ᱪᱟᱸᱫᱟᱱ, ᱵᱤᱫᱩ ᱛᱤᱨᱮ ᱥᱟᱵ ᱜᱚᱫ ᱠᱟᱛᱮ, "ᱵᱩᱜᱤ ᱜᱮ ᱢᱮᱱᱟᱢᱟ?" ᱵᱤᱫᱩ, "ᱵᱩᱜᱤ ᱜᱮ ᱢᱤᱱᱟᱹᱧᱟ᱾ ᱪᱮᱫᱟᱜ ᱥᱮᱛᱟᱜ ᱯᱟᱭᱟᱨ ᱨᱮᱢ ᱦᱮᱡ ᱮᱱᱟ?" ᱪᱟᱸᱫᱟᱱ, "ᱦᱚᱞᱟ ᱪᱮᱫ ᱨᱮᱭᱟᱜ ᱚᱲᱟᱜ ᱛᱮ ᱵᱟᱢ ᱥᱮᱱ ᱞᱮᱱᱟ?" ᱵᱤᱫᱩ, "ᱨᱮᱸᱜᱮᱡ ᱦᱚᱸ ᱵᱟᱹᱧ ᱟᱴᱠᱟᱨ ᱞᱮᱫᱼᱟ, ᱚᱱᱟ ᱛᱮᱜᱮ ᱵᱟᱹᱧ ᱥᱮᱱ ᱞᱮᱱᱟ᱾" ᱪᱟᱸᱫᱟᱱ, "ᱨᱮᱸᱜᱮᱡ ᱵᱟᱢ ᱟᱴᱠᱟᱨ ᱞᱮᱫ ᱨᱮᱦᱚᱸ ᱦᱤᱨᱤ ᱞᱮᱠᱟ ᱪᱮᱫᱟᱜ ᱵᱟᱢ ᱥᱮᱱ ᱞᱮᱱᱟ? ᱯᱟᱞᱮᱱ ᱪᱮᱫ ᱠᱚᱪᱚᱢ ᱟᱹᱲᱤᱥᱚᱜ ᱠᱟᱱᱟ?" ᱵᱤᱫᱩ, "ᱟᱫᱚ ᱪᱮᱫ ᱤᱧ ᱟᱹᱲᱤᱥᱚᱜᱼᱟ? ᱢᱟᱛᱚ?" ᱪᱟᱸᱫᱟᱱ, "ᱪᱮᱫ ᱪᱚᱢ ᱟᱹᱲᱤᱥᱚᱜ ᱠᱟᱱ ᱜᱮᱭᱟ, ᱵᱟᱢ ᱞᱟᱹᱭᱮᱫᱼᱟ᱾ ᱞᱟᱹᱭ ᱢᱮ, ᱟᱞᱚᱢ ᱩᱠᱩ ᱫᱚᱦᱚᱭᱟ, ᱤᱧ ᱦᱚᱸᱧ ᱟᱴᱠᱟᱨᱮᱫ ᱜᱮᱭᱟ᱾" ᱵᱤᱫᱩ, "ᱢᱟᱥᱮ ᱮᱱᱠᱷᱟᱱ ᱞᱟᱹᱭ ᱢᱮ᱾" ᱪᱟᱸᱫᱟᱱ, "ᱯᱟᱞᱮᱱ ᱤᱧᱮᱢ ᱵᱚᱛᱚᱨᱟᱹᱧ ᱠᱟᱱᱟ?" ᱵᱤᱫᱩ, "ᱪᱮᱫ ᱨᱮᱭᱟᱜ ᱤᱧ ᱵᱚᱛᱚᱨᱟᱢᱟ? ᱢᱟᱛᱚ ᱠᱟᱛᱷᱟ ᱟᱸᱡᱚᱢ ᱢᱮ᱾ ᱱᱚᱝᱠᱟ ᱠᱷᱟᱱ ᱤᱧ ᱫᱚ ᱛᱟᱹᱦᱩᱢ ᱠᱚᱝᱠᱟ ᱚᱪᱚᱭᱤᱧᱟ᱾ ᱪᱮᱫ ᱨᱮᱭᱟᱜ ᱟᱢ ᱫᱚᱧ ᱵᱚᱛᱚᱨᱟᱢᱟ?" ᱪᱟᱸᱫᱟᱱ, "ᱢᱮᱱᱮᱜ ᱟᱢ ᱯᱟᱞᱮ ᱤᱧ ᱱᱩᱱ ᱢᱟᱨᱟᱝ ᱚᱲᱟᱜ ᱨᱤᱱᱤᱡ ᱦᱚᱯᱚᱱ ᱮᱨᱟ ᱥᱟᱶᱤᱧ ᱧᱟᱯᱟᱢᱮᱱᱟ, ᱢᱤᱫ ᱫᱤᱱ ᱦᱤᱞᱳᱜ ᱫᱚ ᱱᱟᱦᱟᱜ ᱪᱮᱫ ᱞᱮᱠᱟ ᱨᱮᱞᱤᱧ ᱛᱟᱦᱮᱱᱟ?" ᱵᱤᱫᱩ, "ᱚᱱᱟ ᱠᱚᱫᱚ ᱮᱱᱛᱮᱫ ᱤᱧ ᱢᱮᱱᱮᱫ ᱨᱮᱦᱚᱸ ᱩᱭᱦᱟᱹᱨ ᱫᱚ ᱵᱟᱹᱧ ᱩᱭᱦᱟᱹᱨᱮᱜᱼᱟ, ᱵᱚᱛᱚᱨ ᱦᱚᱸ ᱵᱟᱹᱧ ᱵᱚᱛᱚᱨᱚᱜ ᱠᱟᱱᱟ᱾ ᱚᱱᱟ ᱠᱚᱢᱟ ᱟᱢᱜᱮᱢ ᱵᱟᱰᱟᱭᱟ᱾" ᱪᱟᱸᱫᱟᱱ, "ᱡᱤᱛᱟᱹ ᱛᱤᱧ, ᱥᱟᱹᱨᱤᱜᱮ ᱞᱤᱴᱟᱹ ᱜᱚᱸᱥᱟᱭᱟᱜ ᱫᱟᱭᱟ ᱢᱮᱱᱟᱜ ᱠᱷᱟᱱ ᱟᱨ ᱩᱱᱤᱭᱟᱜ ᱠᱷᱚᱸᱡᱟ ᱛᱮᱜᱮ ᱞᱟᱝ ᱧᱟᱯᱟᱢ ᱟᱠᱟᱱ ᱠᱷᱟᱱ ᱡᱟᱸᱜᱮ ᱫᱟᱨᱟᱢ ᱪᱮᱫ ᱦᱚᱸ ᱵᱟᱞᱟᱝ ᱧᱟᱢᱟ ᱟᱨ ᱪᱤᱞᱤ ᱦᱚᱸ ᱵᱟᱭ ᱵᱟᱹᱲᱤᱡ ᱫᱟᱲᱮᱭᱟᱞᱟᱝᱟ᱾ ᱢᱮᱱᱫᱚ ᱟᱢᱜᱮ ᱟᱹᱰᱤ ᱫᱚᱲᱤᱧ ᱩᱭᱦᱟᱹᱨ ᱢᱮᱭᱟ᱾ ᱥᱤᱧ ᱧᱤᱫᱟᱹ ᱱᱚᱣᱟ ᱵᱩᱨᱩ ᱨᱮᱜᱮᱢ ᱛᱟᱦᱮᱸ ᱟᱠᱟᱱᱟ, ᱟᱢᱟᱜ ᱵᱩᱜᱤ ᱵᱟᱹᱲᱤᱡ ᱪᱮᱫ ᱦᱚᱸ ᱵᱟᱹᱧ ᱵᱟᱰᱟᱭ ᱡᱚᱝ ᱠᱟᱱᱟ᱾" ᱵᱤᱫᱩ, "ᱤᱧ ᱞᱟᱹᱜᱤᱫ ᱫᱚ ᱪᱮᱫ ᱦᱚᱸ ᱟᱞᱚᱢ ᱩᱭᱦᱟᱹᱨᱟ᱾ ᱞᱤᱴᱟᱹ ᱜᱚᱸᱥᱟᱭᱟᱜ ᱫᱟᱭᱟ ᱫᱚᱲ ᱛᱮ ᱤᱧ ᱫᱚ ᱪᱤᱞᱤ ᱦᱚᱸ ᱵᱟᱝ ᱠᱚ ᱵᱟᱹᱲᱤᱡ ᱫᱟᱲᱮᱭᱟᱹᱧᱟ᱾" ᱪᱟᱸᱫᱟᱱ, "ᱮᱱ ᱨᱮᱦᱚᱸ ᱤᱧ ᱢᱟ ᱡᱤᱣᱤ ᱢᱟ ᱵᱟᱹᱧ ᱜᱚᱴᱟ ᱫᱟᱲᱮᱭᱟᱜ ᱠᱟᱱᱟ᱾ ᱡᱤᱛᱟᱹ ᱛᱤᱧ, ᱪᱮᱫ ᱞᱮᱠᱟᱨᱮ ᱤᱧ ᱦᱚᱸ ᱟᱢ ᱥᱟᱶᱤᱧ ᱛᱟᱦᱮᱱᱟ?" ᱵᱤᱫᱩ, "ᱡᱤᱛᱤ ᱛᱤᱧ, ᱢᱤᱫ ᱨᱮ ᱛᱟᱦᱮᱱ ᱠᱟᱛᱷᱟ ᱫᱚ ᱟᱞᱚᱢ ᱨᱚᱲ ᱦᱟᱱᱛᱟᱲᱟ᱾ ᱚᱱᱠᱟ ᱫᱚ ᱵᱟᱭ ᱯᱷᱟᱵᱟᱣ ᱞᱟᱝᱟ᱾ ᱟᱨ ᱱᱤᱛᱚᱝ ᱚᱱᱠᱟᱱ ᱩᱱᱩᱪ ᱵᱟᱹᱱᱩᱜᱼᱟ᱾ ᱪᱟᱸᱫᱟᱱ, ᱢᱮᱱᱠᱷᱟᱱ ᱤᱧ ᱢᱟ ᱡᱤᱣᱤ ᱢᱟ ᱵᱟᱹᱧ ᱜᱚᱴᱟ ᱫᱟᱲᱮᱭᱟᱜ ᱠᱟᱱᱟ᱾ ᱱᱚᱣᱟ ᱵᱤᱨ ᱨᱮ ᱟᱢ ᱥᱩᱢᱩᱝ ᱮᱢ ᱛᱟᱦᱮᱱ ᱠᱟᱱᱟ, ᱤᱧ ᱵᱟᱹᱧ ᱥᱮᱵᱚᱠ ᱫᱟᱲᱮᱭᱟᱢ ᱠᱟᱱᱟ, ᱡᱤᱣᱤ ᱨᱮ ᱥᱩᱠ ᱵᱟᱹᱧ ᱟᱴᱠᱟᱨᱮᱜᱼᱟ᱾ ᱵᱤᱫᱩ, ᱪᱮᱫ ᱨᱮᱭᱟᱜ ᱮᱢ ᱚᱱᱠᱟᱜ ᱠᱟᱱᱟ? ᱤᱧ ᱫᱚ ᱪᱮᱫ ᱦᱚᱸ ᱟᱞᱚᱢ ᱵᱷᱟᱵᱽᱱᱟ ᱟᱹᱧᱟ᱾ ᱤᱧ ᱫᱚ ᱵᱩᱨᱩ ᱨᱮ ᱛᱟᱦᱮᱸ ᱯᱟᱹᱨᱠᱟᱹᱣ ᱦᱚᱲ ᱜᱮ᱾ ᱤᱧ ᱫᱚ ᱪᱤᱞᱤ ᱦᱚᱸ ᱵᱟᱭ ᱪᱮᱠᱟ ᱫᱟᱲᱮᱭᱟᱹᱧᱟ᱾ ᱟᱢ ᱜᱮ ᱚᱲᱟᱜ ᱨᱮ ᱵᱮᱥᱛᱮ ᱛᱟᱦᱮᱱ ᱢᱮ᱾ ᱪᱟᱸᱫᱟᱱ, ᱟᱢ ᱫᱚ ᱟᱫᱚ ᱱᱚᱝᱠᱟ ᱛᱟᱦᱮᱱ ᱜᱮ ᱵᱮᱥᱮᱢ ᱟᱴᱠᱟᱨᱮᱜᱼᱟ? ᱵᱤᱫᱩ, ᱦᱚᱸ, ᱵᱮᱥ ᱜᱤᱧ ᱟᱴᱠᱟᱨᱮᱜᱼᱟ᱾ ᱪᱟᱸᱫᱟᱱ, ᱮᱱᱠᱷᱟᱱ ᱟᱢ ᱫᱚ ᱤᱧ ᱫᱚ ᱩᱱᱟᱹᱜ ᱵᱟᱢ ᱥᱤᱵᱤᱞᱟᱹᱧ ᱠᱟᱱᱟ᱾ ᱵᱤᱫᱩ, ᱢᱟᱛᱚ, ᱢᱟᱛᱚ, ᱚᱱᱠᱟ ᱦᱚᱸᱢ ᱫᱷᱤᱫᱤᱠᱚᱜ ᱠᱟᱱᱟ? ᱢᱟᱥᱮ ᱮᱱᱠᱷᱟᱱ ᱟᱢ ᱫᱚ ᱛᱤᱱᱟᱹᱜ ᱮᱢ ᱥᱤᱵᱤᱞᱟᱹᱧ ᱠᱟᱱᱟ? ᱪᱟᱸᱫᱟᱱ, ᱥᱤᱵᱤᱞᱟᱢ ᱠᱟᱱ ᱜᱤᱭᱟᱹᱧ᱾ ᱵᱤᱫᱩ, ᱦᱳᱭ, ᱢᱟ ᱞᱟᱹᱭ ᱞᱮᱢ᱾ ᱪᱟᱸᱫᱟᱱ, ᱞᱟᱹᱭᱟᱹᱧ, ᱮᱱᱛᱮᱫ ᱩᱰᱤ ᱛᱮᱫ ᱜᱤᱧ ᱥᱤᱵᱤᱞᱟᱢᱟ, ᱪᱮᱫ ᱞᱮᱠᱟᱧ ᱞᱟᱹᱭᱟ? ᱵᱤᱫᱩ, ᱟᱢ ᱜᱮ ᱮᱱᱛᱮᱫ ᱚᱠᱟ ᱞᱮᱠᱟ, ᱢᱟ ᱞᱟᱹᱭ ᱢᱮ᱾ ᱪᱟᱸᱫᱟᱱ, ᱞᱟᱹᱭᱟᱹᱧ᱾ ᱟᱫᱚᱭ ᱥᱮᱨᱮᱧ ᱜᱚᱫ ᱠᱮᱜᱼᱟ᱾ ᱫᱚᱝ᱾ ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱡᱤᱣᱤ ᱟᱫᱟᱜ ᱜᱟᱛᱤᱧ ᱦᱚᱲᱢᱚ ᱟᱫᱟᱜ, ᱦᱚᱭ ᱥᱤᱛᱩᱝ ᱨᱮᱸᱜᱮᱡ ᱛᱮᱛᱟᱝ ᱫᱮᱭᱟᱜ ᱞᱮᱠᱟ, ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱡᱤᱣᱤ ᱟᱫᱟᱜ ᱜᱟᱛᱤᱧ ᱦᱚᱲᱢᱚ ᱟᱫᱟᱜ᱾ ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱡᱤᱣᱤ ᱟᱫᱟᱜ ᱜᱟᱛᱤᱧ ᱦᱚᱲᱢᱚ ᱟᱫᱟᱜ, ᱮᱱᱮᱡ ᱥᱮᱨᱮᱧ ᱜᱟᱛᱤᱧ ᱦᱮᱥᱮᱡ ᱥᱮᱠᱮᱡ ᱠᱟᱥᱟᱜ ᱞᱮᱠᱟ, ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱡᱤᱣᱤ ᱟᱫᱟᱜ ᱜᱟᱛᱤᱧ ᱦᱚᱲᱢᱚ ᱟᱫᱟᱜ᱾ ᱵᱤᱫᱩ, ᱮᱱᱮ ᱤᱱᱠᱟᱹ? ᱪᱟᱸᱫᱟᱱ, ᱟᱢ ᱫᱚ ᱟᱫᱚ ᱪᱮᱫ ᱞᱮᱠᱟ? ᱵᱤᱫᱩ ᱟᱡ ᱯᱟᱹᱨᱤ ᱥᱮᱨᱮᱧᱮᱜᱼᱟ᱾ ᱪᱟᱸᱫᱟᱱ ᱦᱚᱸᱭ ᱥᱮᱨᱮᱧ ᱜᱚᱲᱚᱣᱟᱭ ᱠᱟᱱᱟ᱾ ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ, ᱵᱤᱱ ᱤᱞ ᱟᱛᱮ ᱜᱟᱛᱤᱧ ᱚᱵᱚᱨ ᱵᱩᱨᱩ ᱩᱰᱟᱹᱵ ᱞᱮᱠᱟ, ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ, ᱵᱤᱱ ᱡᱟᱹᱲᱤ ᱛᱮ ᱜᱟᱛᱤᱧ ᱨᱚᱦᱚᱲ ᱜᱟᱰᱟ ᱞᱟᱞᱮᱜ ᱞᱮᱠᱟ, ᱥᱤᱵᱤᱞᱟᱢᱟᱹᱧ ᱜᱟᱛᱤᱧ ᱥᱤᱵᱤᱞᱟᱢᱟᱹᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱱᱤᱭᱟᱹ ᱛᱟᱭᱚᱢ ᱵᱚ ᱧᱮᱞᱟ ᱜᱮᱨᱟᱹᱞ ᱡᱚᱠᱷᱮᱡ᱾ ᱱᱚᱣᱟ ᱨᱮ ᱚᱞ ᱟᱠᱟᱱᱟ, ᱪᱟᱹᱭᱜᱟᱲ ᱟᱠᱷᱲᱟ ᱨᱮ ᱠᱩᱲᱤ ᱠᱚ ᱠᱚᱲᱟ ᱠᱚ ᱞᱟᱜᱽᱬᱮ ᱠᱚ ᱮᱱᱮᱡ ᱡᱚᱝ ᱠᱟᱱᱟ᱾ ᱪᱟᱸᱫᱟᱱ ᱟᱨ ᱛᱤᱱᱟᱹᱜ ᱠᱩᱲᱤ ᱠᱚ ᱫᱚᱠᱚ ᱧᱮᱧᱮᱞ ᱠᱟᱱᱟ᱾ ᱩᱱ ᱡᱚᱦᱚᱜ ᱠᱚᱲᱟ ᱠᱚ ᱩᱞᱟᱹᱥᱤ ᱨᱩ ᱠᱟᱛᱮ ᱥᱮᱨᱮᱧ ᱠᱚ ᱮᱦᱚᱵ ᱠᱮᱜᱼᱟ᱾ ᱴᱩᱦᱩᱨ ᱞᱟᱜᱽᱬᱮ᱾ ᱤᱛᱟᱹ ᱛᱚᱯᱟ ᱞᱮᱱᱟ, ᱫᱟᱨᱮ ᱚᱢᱚᱱ ᱮᱱᱟ, ᱚᱠᱛᱚ ᱥᱮᱴᱮᱨᱮᱱᱟ, ᱫᱟᱨᱮ ᱦᱟᱨᱟᱭᱮᱱᱟ, ᱚᱠᱟ ᱠᱷᱚᱱᱟᱜ ᱪᱚ ᱦᱚᱭ ᱫᱚ ᱵᱚᱞᱚᱭᱮᱱᱟ ᱦᱳ, ᱚᱱᱟ ᱤᱭᱟᱹᱛᱮ ᱵᱟᱦᱟ ᱥᱟᱜᱮᱱᱮᱱᱟ᱾ ᱠᱩᱲᱤ ᱠᱚ ᱛᱮᱞᱟ ᱠᱮᱫᱼᱟ, ᱠᱚᱲᱟ ᱠᱚ ᱨᱩ ᱠᱚ ᱮᱦᱚᱵ ᱠᱮᱫᱼᱟ, ᱥᱮᱨᱮᱧ ᱟᱛᱮ ᱠᱚ ᱮᱱᱮᱡ ᱠᱮᱫᱼᱟ᱾ ᱥᱮᱨᱮᱧ ᱢᱩᱪᱟᱹᱫ ᱨᱮ ᱵᱤᱫᱩ ᱚᱸᱰᱮ ᱥᱮᱴᱮᱨᱮᱱᱟ᱾ ᱠᱚᱲᱟ ᱠᱚ ᱵᱤᱫᱩ ᱧᱮᱞ ᱧᱟᱢ ᱠᱟᱛᱮ, "ᱪᱮᱞᱮᱭᱟ ᱵᱤᱫᱩ, ᱪᱮᱫᱟᱜ ᱮᱢ ᱦᱮᱡ ᱮᱱᱟ?" ᱵᱤᱫᱩ, "ᱧᱮᱧᱮᱞ ᱜᱤᱧ ᱦᱮᱡ ᱟᱠᱟᱱᱟ, ᱟᱹᱰᱤ ᱨᱟᱹᱥᱠᱟᱹᱧ ᱟᱸᱡᱚᱢ ᱠᱮᱫ ᱯᱮᱭᱟ᱾" ᱠᱚᱲᱟ ᱠᱚ, "ᱮ ᱦᱮ, ᱡᱟᱨᱟ ᱫᱚ ᱟᱨᱦᱚᱸᱢ ᱦᱚᱫ ᱚᱪᱚᱭ ᱜᱮᱭᱟ᱾ ᱫᱩᱫᱩ, ᱟᱢ ᱫᱚ ᱤᱱᱠᱟᱹ ᱜᱮ ᱧᱮᱧᱮᱞ ᱢᱮ, ᱱᱚᱝᱠᱟ ᱨᱮᱫᱚ ᱭᱟᱢ ᱦᱚᱫ ᱪᱟᱵᱟ ᱚᱪᱚᱭᱟ᱾ ᱫᱩ ᱥᱮᱱᱚᱜ ᱢᱮ ᱫᱩ᱾" ᱵᱤᱫᱩᱭ ᱥᱮᱱ ᱮᱱᱟ᱾ ᱩᱱᱤ ᱧᱮᱞᱛᱮ ᱪᱟᱸᱫᱟᱱ ᱟᱨ ᱞᱤᱯᱤ ᱛᱤᱠᱤᱱ ᱦᱚᱸᱠᱤᱱ ᱥᱮᱱ ᱮᱱᱟ᱾ ᱠᱚᱲᱟ ᱠᱚ ᱩᱞᱟᱹᱥᱤ ᱨᱩ ᱠᱟᱛᱮ ᱟᱨᱦᱚᱸ ᱠᱚ ᱥᱮᱨᱮᱧ ᱠᱮᱫᱼᱟ ᱴᱩᱦᱩᱨ ᱞᱟᱜᱽᱬᱮ᱾ ᱛᱟᱺᱜᱤ ᱞᱟᱸᱜᱟᱭᱮᱱᱟ, ᱛᱟᱺᱜᱤ ᱵᱷᱟᱜᱟᱣᱮᱱᱟ, ᱵᱮᱲᱟ ᱯᱟᱨᱚᱢᱮᱱᱟ, ᱵᱟᱦᱟ ᱜᱚᱥᱚᱭᱮᱱᱟ, ᱚᱠᱟ ᱟᱸᱥ ᱟᱱᱛᱮ ᱵᱟᱦᱟ ᱥᱟᱜᱮᱱ ᱞᱮᱱᱟ ᱦᱳ, ᱚᱱᱟ ᱡᱟᱞᱟᱛᱮ ᱵᱟᱦᱟ ᱜᱚᱥᱚᱭᱮᱱᱟ᱾ ᱠᱩᱲᱤ ᱠᱚ ᱛᱮᱞᱟ ᱠᱮᱫᱼᱟ, ᱠᱚᱲᱟ ᱠᱚ ᱨᱩ ᱠᱚ ᱮᱦᱚᱵ ᱠᱮᱫᱼᱟ, ᱟᱨᱦᱚᱸ ᱥᱮᱨᱮᱧ ᱟᱛᱮ ᱠᱚ ᱮᱱᱮᱡ ᱠᱮᱫᱼᱟ᱾ ᱢᱟ ᱮᱱᱠᱷᱟᱱ ᱛᱮᱦᱮᱧᱟᱜ ᱱᱚᱣᱟ ᱜᱮᱭᱟᱭ ᱟᱨ ᱜᱮᱨᱟᱹᱞ ᱡᱚᱠᱷᱮᱡ ᱫᱚ ᱱᱚᱰᱮ ᱜᱮ ᱪᱟᱵᱟᱭᱮᱱᱟ᱾ ᱱᱤᱭᱟᱹ ᱛᱟᱭᱚᱢ ᱟᱨᱚ ᱵᱚᱱ ᱧᱮᱞᱟ ᱡᱟᱦᱟᱸ ᱠᱚ ᱢᱮᱱᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾